ᱡᱚᱦᱟᱨ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱥᱟᱶᱨᱮ ᱢᱤᱱᱟᱹᱧ ᱠᱟᱹᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱳᱰᱤᱥᱟ ᱯᱚᱱᱚᱛ ᱨᱮ ᱥᱟᱱᱛᱟᱲᱤ ᱫᱚᱥᱟᱨ ᱨᱟᱡᱽ ᱵᱷᱟᱥᱟ ᱨᱮᱱᱟᱜ ᱢᱟᱱᱚᱛ ᱮ ᱧᱟᱢ ᱢᱟ, ᱚᱱᱟ ᱠᱷᱟᱹᱛᱤᱨ ᱢᱟᱥᱟ ᱟᱨᱢᱤ ᱨᱮᱱ ᱥᱚᱦᱮᱫ ᱚᱨᱡᱩᱱ ᱢᱩᱨᱢᱩᱣᱟᱜ ᱠᱩᱨᱩᱢᱩᱴᱩ ᱛᱮ ᱨᱟᱭᱨᱚᱝᱯᱩᱨ ᱠᱷᱚᱱ ᱵᱷᱩᱵᱽᱱᱮᱥᱚᱨ ᱨᱟᱡᱽᱜᱟᱲ ᱛᱮ ᱥᱟᱭᱠᱮᱞ ᱨᱮᱞᱤ ᱛᱟᱞᱟ ᱛᱮᱠᱚ ᱢᱚᱦᱰᱟᱣ ᱟᱠᱟᱱᱟ᱾ ᱟᱨ ᱵᱟᱰᱟᱭ ᱟᱠᱟᱱᱟ ᱡᱮ ᱵᱟᱝᱢᱟ ᱵᱷᱩᱵᱽᱱᱮᱥᱚᱨ ᱥᱮᱴᱮᱨ ᱠᱟᱛᱮ ᱨᱟᱡᱽᱡᱚᱯᱟᱞ ᱥᱟᱞᱟᱜ ᱧᱟᱯᱟᱢ ᱠᱟᱛᱮ ᱟᱠᱚᱣᱟᱜ ᱫᱟᱹᱵᱤ ᱥᱟᱠᱟᱢ ᱠᱚ ᱪᱟᱞᱟᱭᱟ᱾ ᱩᱰᱤᱥᱟ ᱯᱚᱱᱚᱛ ᱨᱮ ᱥᱟᱱᱛᱟᱲᱤ ᱵᱷᱟᱥᱟ ᱫᱚᱥᱟᱨ ᱨᱟᱡᱽ ᱵᱷᱟᱥᱟ ᱞᱮᱠᱟᱛᱮ ᱞᱟᱹᱜᱩᱜ ᱢᱟ ᱢᱮᱱᱛᱮ ᱢᱚᱥᱟ ᱟᱨᱢᱤ ᱨᱤᱱ ᱥᱚᱦᱮᱫ ᱠᱚ ᱟᱭᱢᱟ ᱫᱤᱱ ᱠᱷᱚᱱ ᱠᱚ ᱫᱟᱹᱵᱤ ᱟᱹᱜᱩᱭᱮᱫ ᱛᱟᱦᱮᱸ ᱠᱟᱱᱟ᱾ ᱢᱮᱱᱠᱷᱟᱱ ᱮᱱᱛᱮ ᱨᱮᱦᱚᱸ ᱩᱰᱤᱥᱟ ᱯᱚᱱᱚᱛ ᱥᱚᱨᱠᱟᱨ ᱩᱱᱠᱩᱣᱟᱜ ᱫᱟᱹᱵᱤ ᱫᱟᱵᱟ ᱪᱮᱛᱟᱱ ᱨᱮ ᱵᱟᱭ ᱢᱮᱫ ᱞᱩᱛᱩᱨ ᱟᱠᱟᱫᱼᱟ, ᱡᱟᱦᱟᱸ ᱠᱷᱟᱹᱛᱤᱨ ᱩᱰᱤᱥᱟ ᱯᱚᱱᱚᱛ ᱨᱤᱱ ᱟᱹᱫᱤᱵᱟᱹᱥᱤ ᱠᱚ ᱱᱤᱛ ᱟᱹᱰᱤ ᱦᱟᱞᱮ ᱰᱟᱞᱮ ᱨᱮ ᱢᱮᱱᱟᱜ ᱟᱠᱟᱫ ᱠᱚᱣᱟ᱾ ᱪᱮᱫᱟᱜ ᱵᱟᱝᱢᱟ ᱵᱟᱝᱜᱟᱞ ᱯᱚᱱᱚᱛ ᱥᱮ ᱡᱷᱟᱲᱠᱷᱚᱸᱰ ᱯᱚᱱᱚᱛ ᱠᱚᱨᱮ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱟᱯᱱᱟᱨᱟᱜ ᱥᱮᱪᱮᱫ ᱠᱟᱹᱢᱤ ᱦᱚᱨᱟ ᱦᱚᱸ ᱪᱟᱞᱟᱜ ᱠᱟᱱᱟ᱾ ᱢᱮᱱᱠᱷᱟᱱ ᱩᱰᱤᱥᱟ ᱯᱚᱱᱚᱛ ᱨᱮ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱫᱤᱥᱚᱢ ᱠᱟᱱᱟ, ᱡᱟᱦᱟᱸᱭ ᱫᱚ ᱚᱞᱪᱤᱠᱤ ᱥᱤᱨᱡᱚᱱᱤᱡ᱾ ᱢᱮᱱᱠᱷᱟᱱ ᱚᱱᱟ ᱯᱚᱱᱚᱛ ᱨᱮᱜᱮ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱨᱮᱱᱟᱜ ᱤᱛᱩᱱ ᱟᱥᱲᱟ ᱥᱮ ᱡᱮᱜᱮᱛ ᱵᱤᱨᱫᱟᱹᱜᱟᱲ ᱥᱮ ᱥᱚᱨᱠᱟᱨ ᱯᱟᱦᱴᱟ ᱥᱮᱱ ᱠᱷᱚᱱ ᱫᱚᱥᱟᱨ ᱨᱟᱡᱽ ᱵᱷᱟᱥᱟ ᱞᱮᱠᱟᱛᱮ ᱢᱟᱱ ᱢᱟᱱᱚᱛ ᱵᱟᱭ ᱧᱟᱢ ᱟᱠᱟᱫᱼᱟ, ᱡᱟᱦᱟᱸ ᱠᱷᱟᱹᱛᱤᱨ ᱛᱮᱦᱮᱧ ᱢᱚᱥᱟ ᱟᱨᱢᱤ ᱨᱤᱱ ᱥᱚᱦᱮᱫ ᱚᱨᱡᱩᱱ ᱢᱩᱨᱢᱩᱣᱟᱜ ᱠᱩᱨᱩᱢᱩᱴᱩ ᱛᱮ ᱨᱟᱭᱨᱚᱝᱯᱩᱨ ᱠᱷᱚᱱ ᱵᱷᱩᱵᱽᱱᱮᱥᱚᱨ ᱨᱟᱡᱽᱜᱟᱲ ᱛᱮ ᱥᱟᱭᱠᱮᱞ ᱨᱮᱞᱤ ᱛᱟᱞᱟ ᱛᱮᱠᱚ ᱢᱚᱦᱰᱟ ᱟᱠᱟᱱᱟ᱾ ᱟᱹᱫᱤᱵᱟᱹᱥᱤ ᱢᱩᱞᱵᱟᱹᱥᱤ ᱛᱩᱞᱩᱡ ᱳᱰᱤᱥᱟ ᱯᱚᱱᱚᱛ ᱥᱚᱨᱠᱟᱨ ᱫᱤᱱᱟᱹᱢ ᱜᱮ ᱞᱮᱛᱟᱲ ᱜᱮ ᱚᱱᱦᱮᱲᱟ ᱟᱹᱜᱩ ᱟᱠᱟᱫ᱾ ᱵᱟᱨᱚᱢᱵᱟᱨ ᱫᱟᱹᱵᱤ ᱟᱱᱫᱳᱞᱚᱱ ᱠᱟᱞᱠᱟᱞᱟᱣ ᱛᱩᱞᱩᱡ ᱨᱮᱦᱚᱸ ᱪᱮᱫ ᱦᱚᱸ ᱵᱟᱭ ᱢᱮᱫ ᱞᱩᱛᱩᱨᱟᱜ ᱠᱟᱱᱛᱮ ᱛᱤᱨᱤᱝ ᱠᱷᱚᱱ ᱵᱷᱩᱵᱽᱱᱮᱥᱚᱨ ᱨᱟᱡᱽ ᱵᱷᱚᱵᱚᱱ ᱛᱮ ᱟᱹᱫᱤᱵᱟᱹᱥᱤ ᱢᱩᱞᱵᱟᱹᱥᱤ ᱥᱣᱟᱵᱷᱤᱢᱟᱱ ᱥᱟᱭᱠᱮᱞ ᱡᱟᱛᱨᱟ ᱞᱮ ᱟᱨᱟᱢᱵᱷᱚ ᱟᱠᱟᱫ᱾ ᱟᱨ ᱛᱮᱦᱮᱧ ᱫᱚ ᱱᱚᱣᱟ ᱫᱚ ᱫᱚᱥᱟᱨ ᱫᱤᱱ ᱠᱟᱱᱟ᱾ ᱫᱚᱥᱟᱨ ᱫᱤᱱ ᱨᱮ ᱨᱟᱭᱨᱚᱝᱯᱩᱨ ᱵᱟᱡᱟᱨ ᱨᱮᱱᱟᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱢᱩᱴᱷᱟᱹᱱ ᱥᱟᱢᱟᱝ ᱠᱷᱚᱱ ᱱᱚᱣᱟ ᱥᱟᱭᱠᱮᱞ ᱡᱟᱛᱨᱟ ᱞᱮ ᱮᱦᱚᱵᱮᱜᱼᱟ᱾ ᱥᱟᱱᱛᱟᱲᱤ ᱵᱷᱟᱥᱟ ᱫᱚ ᱥᱤᱠᱨᱤᱛᱤ ᱯᱨᱟᱯᱛᱚ ᱵᱷᱟᱥᱟ ᱠᱟᱱᱟ᱾ 2003-04 ᱥᱟᱞ ᱨᱮ ᱥᱚᱝᱵᱤᱫᱷᱟᱱ ᱨᱮᱱᱟᱜ 8 ᱫᱷᱟᱯ ᱨᱮ ᱥᱟᱢᱤᱞ ᱟᱠᱟᱱᱟ᱾ ᱵᱷᱟᱨᱚᱛ ᱥᱚᱨᱠᱟᱨᱟᱜ ᱥᱚᱝᱥᱠᱨᱤᱛᱤ ᱢᱚᱱᱛᱨᱟᱞᱚᱭ ᱚᱫᱷᱤᱱ ᱨᱮ ᱢᱮᱱᱟᱜ ᱥᱟᱦᱤᱛᱭᱚ ᱮᱠᱟᱰᱮᱢᱤ ᱯᱟᱦᱴᱟ ᱥᱮᱫ ᱠᱷᱚᱱ 2005 ᱥᱟᱞ ᱨᱮ ᱢᱟᱹᱱ ᱮ ᱧᱟᱢ ᱟᱠᱟᱫ᱾ ᱢᱮᱱᱠᱷᱟᱱ ᱟᱹᱰᱤ ᱫᱩᱠ ᱨᱮᱭᱟᱜ ᱠᱟᱛᱷᱟ ᱠᱟᱱᱟ, ᱛᱮᱦᱮᱧ ᱳᱰᱤᱥᱟ ᱯᱚᱱᱚᱛ ᱥᱚᱨᱠᱟᱨ ᱱᱤᱛ ᱫᱷᱟᱹᱵᱤᱡ ᱦᱚᱸ ᱥᱟᱱᱛᱟᱲᱤ ᱵᱷᱟᱥᱟ ᱚᱠᱛᱚ ᱡᱟᱹᱱᱤᱡ ᱢᱟᱹᱱ ᱵᱟᱭ ᱮᱢ ᱫᱟᱲᱮ ᱟᱠᱟᱫᱮᱭᱟ᱾ ᱥᱚᱝᱵᱤᱫᱷᱟᱱ ᱨᱮᱱᱟᱜ ᱫᱷᱟᱨᱟ 345 ᱤᱫᱤ ᱠᱟᱛᱮ ᱨᱟᱡᱽᱡᱚ ᱵᱤᱫᱷᱟᱱ ᱥᱚᱵᱷᱟ ᱱᱤᱭᱚᱢᱟᱵᱚᱞᱤ ᱯᱨᱚᱥᱛᱩᱛ ᱠᱟᱛᱮ ᱵᱷᱟᱥᱟ ᱫᱤᱛᱤᱭᱚ ᱨᱟᱡᱽᱵᱷᱟᱥᱟ ᱞᱮᱠᱟᱛᱮ ᱢᱟᱹᱱ ᱮ ᱮᱢ ᱫᱟᱲᱮᱭᱟᱜᱼᱟ, ᱥᱟᱶᱛᱮ ᱵᱷᱟᱥᱟ ᱢᱤᱫᱴᱤᱡ ᱥᱚᱨᱠᱟᱨᱤ ᱠᱟᱨᱡᱟᱞᱚᱭ ᱨᱮᱦᱚᱸᱭ ᱵᱮᱵᱚᱦᱟᱨ ᱫᱟᱲᱮᱭᱟᱜᱼᱟ᱾ ᱛᱮᱦᱮᱧ ᱡᱷᱟᱲᱠᱷᱚᱸᱰ, ᱟᱥᱟᱢ, ᱛᱨᱤᱯᱩᱨᱟ, ᱜᱳᱣᱟ ᱨᱟᱡᱽᱡᱚ ᱠᱚᱨᱮ ᱟᱹᱰᱤ ᱟᱭᱢᱟ ᱟᱹᱫᱤᱵᱟᱹᱥᱤ ᱵᱷᱟᱥᱟ ᱨᱟᱡᱽᱵᱷᱟᱥᱟ ᱨᱮᱱᱟᱜ ᱢᱟᱹᱱ ᱠᱚ ᱧᱟᱢ ᱟᱠᱟᱫ᱾ ᱚᱱᱟᱛᱮ ᱳᱰᱤᱥᱟ ᱨᱮᱦᱚᱸ ᱥᱟᱱᱛᱟᱲᱤ ᱦᱚᱸ ᱢᱩᱱᱰᱟᱹᱨᱤ ᱵᱷᱟᱥᱟ ᱫᱤᱛᱤᱭᱚ ᱨᱟᱡᱽ ᱵᱷᱟᱥᱟ ᱨᱮᱱᱟᱜ ᱢᱟᱹᱱ ᱮᱢ ᱞᱟᱹᱜᱤᱫ ᱟᱹᱰᱤ ᱠᱮᱴᱮᱡ ᱛᱮᱞᱮ ᱫᱟᱹᱵᱤᱭᱟ᱾ ᱥᱟᱶᱛᱮ ᱢᱟᱹᱡᱷᱤ ᱯᱟᱨᱜᱟᱱᱟ ᱠᱚᱣᱟᱜ ᱡᱟᱦᱟᱸ ᱟᱵᱚᱣᱟᱜ ᱵᱤᱪᱟᱹᱨ ᱵᱮᱵᱚᱥᱛᱷᱟ ᱢᱮᱱᱟᱜᱼᱟ, ᱟᱹᱫᱤᱵᱟᱹᱥᱤ ᱠᱚᱣᱟᱜ ᱡᱟᱦᱟᱸ ᱵᱤᱪᱟᱹᱨ ᱵᱮᱵᱚᱥᱛᱷᱟ ᱢᱮᱱᱟᱜᱼᱟ, ᱢᱟᱹᱡᱷᱤ ᱯᱟᱨᱜᱟᱱᱟ, ᱢᱟᱱᱠᱤ ᱢᱩᱸᱰᱟᱹ, ᱯᱟᱦᱟᱲᱤ ᱯᱨᱚᱫᱷᱟᱱ, ᱱᱚᱣᱟ ᱠᱚ ᱥᱤᱠᱨᱩᱛᱤ ᱮᱢ ᱥᱟᱞᱟᱜ ᱱᱩᱠᱩ ᱯᱟᱨᱚᱢᱯᱚᱨᱤᱠ ᱢᱩᱠᱷᱭᱟᱹ ᱠᱚ ᱥᱚᱨᱠᱟᱨ, ᱳᱰᱤᱥᱟ ᱯᱚᱱᱚᱛ ᱥᱚᱨᱠᱟᱨ ᱥᱚᱛᱚᱱᱛᱨᱚ ᱵᱷᱚᱛᱟ ᱮᱢᱟ ᱠᱚᱢᱟ, ᱱᱚᱣᱟ ᱦᱚᱸ ᱫᱟᱹᱵᱤ ᱞᱮ ᱫᱚᱦᱚ ᱟᱠᱟᱫᱟ᱾ ᱥᱚᱨᱠᱟᱨ ᱥᱚᱢᱟᱱ ᱠᱟᱢ ᱠᱚ ᱥᱚᱢᱟᱱ ᱫᱚᱨᱢᱟ ᱠᱟᱛᱷᱟᱭ ᱞᱟᱹᱭᱟ, ᱟᱹᱫᱤᱵᱟᱹᱥᱤ ᱠᱚᱣᱟᱜ ᱵᱤᱠᱟᱥ ᱠᱟᱛᱷᱟᱭ ᱨᱚᱲ ᱠᱟᱱᱟ᱾ ᱚᱱᱟᱛᱮ ᱛᱮᱦᱮᱧ ᱡᱩᱜᱽ ᱡᱩᱜᱽ ᱠᱷᱚᱱ ᱟᱵᱚᱣᱟᱜ ᱵᱤᱪᱟᱹᱨ ᱵᱮᱵᱚᱥᱛᱷᱟ ᱢᱮᱱᱟᱜᱼᱟ, ᱟᱹᱛᱩ ᱴᱚᱞᱟ ᱨᱮ ᱵᱤᱪᱟᱹᱨ ᱥᱟᱞᱟ ᱜᱚᱴᱟ ᱞᱟᱹᱜᱤᱫ ᱛᱮ, ᱱᱮᱭᱟᱭ ᱠᱷᱟᱹᱯᱟᱹᱨᱤᱭᱟᱹ ᱥᱟᱞᱟ ᱜᱚᱴᱟ ᱞᱟᱹᱜᱤᱫ ᱛᱮ ᱵᱤᱪᱟᱹᱨ ᱵᱮᱵᱚᱥᱛᱷᱟ ᱢᱮᱱᱟᱜᱼᱟ᱾ ᱛᱮᱦᱮᱧ ᱥᱩᱯᱨᱤᱢ ᱠᱳᱨᱴ ᱨᱤᱱᱤᱡ ᱡᱚᱡᱽ ᱠᱷᱟᱱ ᱫᱚᱨᱢᱟ ᱧᱟᱢᱮᱜᱼᱟ, ᱢᱮᱱᱠᱷᱟᱱ ᱟᱵᱚᱨᱮᱱ ᱱᱩᱠᱩ ᱢᱟᱹᱡᱷᱤ ᱯᱟᱨᱜᱟᱱᱟ ᱞᱟᱹᱜᱤᱫ ᱛᱮᱫᱚ ᱥᱚᱨᱠᱟᱨ ᱪᱮᱫ ᱦᱚᱸ ᱵᱟᱭ ᱩᱭᱦᱟᱹᱨᱮᱜᱼᱟ, ᱱᱩᱠᱩ ᱞᱟᱹᱜᱤᱫ ᱛᱮᱫᱚ ᱪᱮᱫ ᱦᱚᱸ ᱵᱟᱭ ᱵᱮᱵᱚᱥᱛᱷᱟᱭᱮᱜᱼᱟ᱾ ᱱᱩᱠᱩ ᱢᱟᱹᱱ ᱮᱢ ᱠᱟᱛᱮ ᱡᱷᱟᱲᱠᱷᱚᱸᱰ ᱥᱚᱨᱠᱟᱨ ᱱᱩᱠᱩ ᱥᱚᱛᱚᱱᱛᱨᱚ ᱵᱷᱚᱛᱟ ᱮᱢᱟ ᱠᱚ ᱠᱟᱱᱟ, ᱚᱱᱟᱛᱮ ᱳᱰᱤᱥᱟ ᱨᱮᱦᱚᱸ ᱢᱟᱹᱡᱷᱤ ᱯᱟᱨᱜᱟᱱᱟ, ᱢᱟᱱᱠᱤ ᱢᱩᱸᱰᱟᱹ, ᱯᱟᱦᱟᱲᱤ ᱯᱨᱚᱫᱷᱟᱱ ᱠᱚ ᱥᱚᱛᱚᱱᱛᱨᱚ ᱵᱷᱚᱛᱟ ᱮᱢᱟ ᱠᱚᱢᱟ, ᱱᱚᱣᱟ ᱫᱟᱹᱵᱤ ᱦᱚᱸ ᱟᱞᱮ ᱟᱹᱰᱤ ᱠᱮᱴᱮᱡ ᱛᱮᱞᱮ ᱫᱚᱦᱚ ᱠᱟᱜᱼᱟ᱾ ᱱᱚᱣᱟ ᱞᱟᱹᱲᱦᱟᱹᱭ ᱫᱚ ᱤᱧᱟᱹᱜ ᱥᱮ ᱟᱯᱮᱭᱟᱜ ᱫᱚ ᱵᱟᱝ ᱠᱟᱱᱟ, ᱱᱚᱣᱟ ᱫᱚ ᱥᱟᱱᱟᱢ ᱦᱚᱲᱟᱜ ᱠᱟᱱᱟ᱾ ᱱᱚᱣᱟ ᱫᱚ ᱟᱹᱫᱤᱵᱟᱹᱥᱤ ᱠᱚᱣᱟᱜ ᱵᱷᱟᱥᱟ ᱟᱨ ᱞᱤᱯᱤ ᱨᱮᱱᱟᱜ ᱢᱚᱦᱟ ᱥᱚᱝᱜᱨᱟᱢ ᱠᱟᱱᱟ᱾ ᱱᱚᱣᱟ ᱫᱚ ᱟᱹᱫᱤᱵᱟᱹᱥᱤ ᱠᱚᱣᱟᱜ ᱦᱚᱠ ᱟᱨ ᱚᱫᱷᱤᱠᱟᱨ ᱨᱮᱱᱟᱜ ᱠᱟᱛᱷᱟ ᱠᱟᱱᱟ᱾ ᱚᱱᱟᱛᱮ ᱥᱟᱱᱟᱢ ᱦᱚᱲ ᱱᱚᱣᱟ ᱞᱟᱹᱲᱦᱟᱹᱭ ᱨᱮᱵᱚᱱ ᱥᱟᱹᱢᱤᱞᱚᱜ ᱢᱟ᱾ ᱟᱨ ᱛᱮᱦᱮᱧᱟᱜ ᱫᱤᱱ ᱨᱮ ᱱᱚᱣᱟ ᱜᱮ ᱱᱤᱱᱟᱹᱜ ᱢᱮᱱ ᱠᱟᱛᱮ ᱥᱟᱱᱟᱢ ᱠᱚᱴᱷᱮᱱ ᱱᱮᱦᱚᱨ ᱥᱟᱶᱛᱮ ᱟᱨᱫᱟᱥ ᱤᱧ ᱫᱚᱦᱚᱭᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱵᱟᱰᱟᱭ ᱠᱟᱱᱟ ᱵᱟᱝᱢᱟ ᱩᱰᱤᱥᱟ ᱯᱚᱱᱚᱛ ᱨᱮ ᱡᱟᱦᱟᱸᱭ ᱥᱛᱷᱟᱭᱤ ᱵᱷᱟᱥᱟ ᱵᱷᱟᱥᱤᱭᱟᱱ ᱦᱚᱲ ᱢᱮᱱᱟᱜ ᱟᱠᱟᱫ ᱠᱚ, ᱩᱱᱠᱩᱣᱟᱜ ᱯᱟᱹᱨᱥᱤ ᱦᱚᱸ ᱡᱟᱛᱮ ᱮᱭᱤᱴ ᱥᱤᱰᱩᱞ ᱨᱮ ᱥᱮᱞᱮᱫᱚᱜ ᱢᱟ ᱟᱨ ᱩᱰᱤᱥᱟ ᱯᱚᱱᱚᱛ ᱥᱚᱨᱠᱟᱨ ᱩᱱᱠᱩᱣᱟᱜ ᱵᱷᱟᱥᱟ ᱵᱷᱟᱥᱤ ᱦᱚᱸ ᱢᱟᱱ ᱢᱟᱱᱚᱛ ᱮ ᱮᱢ ᱢᱟ ᱢᱮᱱᱛᱮ ᱠᱚ ᱫᱟᱹᱵᱤ ᱟᱹᱜᱩᱭᱮᱫ ᱛᱟᱦᱮᱸ ᱠᱟᱱᱟ᱾ ᱢᱮᱱᱠᱷᱟᱱ ᱫᱤᱨᱜᱷᱚ ᱫᱤᱱ ᱦᱩᱭᱱᱟ, ᱮᱱᱛᱮ ᱨᱮᱦᱚᱸ ᱩᱰᱤᱥᱟ ᱯᱚᱱᱚᱛ ᱥᱚᱨᱠᱟᱨ ᱩᱱᱠᱩᱣᱟᱜ ᱫᱟᱹᱵᱤ ᱫᱟᱵᱟ ᱪᱮᱛᱟᱱ ᱨᱮ ᱱᱟᱥᱮ ᱦᱚᱸ ᱵᱟᱭ ᱢᱮᱫ ᱞᱩᱛᱩᱨ ᱟᱠᱟᱫ ᱛᱮ ᱛᱮᱦᱮᱧ ᱢᱚᱥᱟ ᱟᱨᱢᱤ ᱨᱤᱱ ᱥᱚᱦᱮᱫ ᱠᱚ ᱱᱚᱝᱠᱟ ᱞᱮᱠᱟᱱᱟᱜ ᱯᱟᱹᱭᱲᱤ ᱠᱚ ᱞᱟᱦᱟ ᱟᱠᱟᱫᱼᱟ᱾ ᱵᱟᱰᱟᱭ ᱠᱟᱱᱟ ᱵᱟᱝᱢᱟ ᱱᱚᱣᱟ ᱥᱟᱭᱠᱮᱞ ᱨᱮᱞᱤ ᱛᱟᱞᱟᱛᱮ ᱟᱠᱚ ᱨᱟᱡᱽᱜᱟᱲ ᱛᱮ ᱥᱮᱴᱮᱨ ᱠᱟᱛᱮ ᱨᱟᱡᱽᱯᱟᱞ ᱥᱟᱞᱟᱜ ᱦᱚᱸ ᱧᱟᱯᱟᱢ ᱠᱟᱛᱮ ᱟᱠᱚᱣᱟᱜ ᱫᱟᱹᱵᱤ ᱫᱟᱵᱟ ᱠᱚ ᱮᱢᱟᱭᱟ ᱢᱮᱱᱛᱮ ᱠᱚ ᱞᱟᱹᱭ ᱟᱠᱟᱫᱼᱟ᱾ ᱪᱮᱫᱟᱜ ᱵᱟᱝᱢᱟ ᱡᱷᱟᱲᱠᱷᱚᱸᱰ ᱯᱚᱱᱚᱛ ᱞᱮᱠᱟᱜᱮ ᱩᱲᱤᱥᱥᱟ ᱯᱚᱱᱚᱛ ᱦᱚᱸ ᱟᱹᱫᱤᱵᱟᱹᱥᱤ ᱠᱚᱣᱟᱜ ᱢᱤᱫᱴᱟᱝ ᱴᱚᱴᱷᱟ ᱠᱟᱱᱟ, ᱢᱮᱱᱠᱷᱟᱱ ᱚᱱᱟ ᱯᱚᱱᱚᱛ ᱨᱮ ᱟᱹᱫᱤᱵᱟᱹᱥᱤ ᱠᱚ ᱡᱟᱦᱟᱸ ᱡᱩᱲᱩ ᱧᱟᱢ ᱞᱟᱹᱠᱛᱤ ᱢᱮᱱᱟᱜᱼᱟ, ᱚᱱᱟ ᱠᱚ ᱱᱤᱛ ᱦᱟᱹᱵᱤᱡ ᱵᱟᱝ ᱠᱚ ᱧᱟᱢ ᱟᱠᱟᱫᱼᱟ᱾ ᱡᱟᱦᱟᱸ ᱠᱷᱟᱹᱛᱤᱨ ᱨᱟᱸᱜᱟᱣᱱᱟ ᱛᱟᱞᱟᱛᱮ ᱢᱚᱥᱟ ᱟᱨᱢᱤ ᱨᱤᱱ ᱥᱚᱦᱮᱫ ᱠᱚ ᱨᱮᱞᱤ ᱛᱟᱞᱟᱛᱮ ᱱᱚᱣᱟ ᱨᱟᱡᱽᱜᱟᱲ ᱛᱮᱠᱚ ᱢᱚᱦᱰᱟ ᱛᱮᱠᱚ ᱵᱚᱲᱦᱮ ᱟᱠᱟᱱᱟ᱾ ᱨᱟᱭᱨᱚᱝᱯᱩᱨ ᱠᱷᱚᱱ ᱡᱚᱜᱚᱫᱤᱥ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱡᱟᱣ ᱥᱮᱨᱢᱟ ᱞᱮᱠᱟᱜᱮ ᱱᱮᱥ ᱦᱚᱸ ᱜᱷᱟᱴᱥᱤᱞᱟ ᱠᱚᱞᱮᱡᱽ ᱨᱮᱱ ᱯᱟᱹᱴᱷᱩᱣᱟᱹ ᱠᱚᱣᱟᱜ ᱠᱩᱨᱩᱢᱩᱴᱩ ᱛᱮ ᱜᱷᱟᱴᱥᱤᱞᱟ ᱠᱚᱞᱮᱡᱽ ᱨᱮ ᱥᱮᱨᱢᱟᱠᱤᱭᱟᱹ ᱵᱟᱦᱟ ᱯᱚᱨᱚᱵᱽ ᱯᱟᱹᱴᱷᱩᱣᱟᱹ ᱠᱚ ᱢᱟᱱᱟᱣ ᱠᱮᱫᱼᱟ᱾ ᱵᱟᱰᱟᱭ ᱛᱮᱱᱟᱜ ᱠᱟᱛᱷᱟ ᱠᱟᱱᱟ ᱡᱮ ᱵᱟᱝᱢᱟ ᱵᱟᱨ ᱥᱮᱨᱢᱟ ᱫᱚ ᱠᱳᱵᱷᱤᱰ-19 ᱠᱷᱟᱹᱛᱤᱨ ᱛᱮ ᱡᱟᱠ ᱡᱚᱢᱚᱠ ᱥᱟᱞᱟᱜ ᱵᱟᱝ ᱠᱚ ᱢᱟᱱᱟᱣ ᱵᱟᱛᱟᱣ ᱫᱟᱲᱮ ᱟᱠᱟᱣᱫᱟ᱾ ᱟᱨ ᱚᱱᱟ ᱠᱷᱟᱹᱛᱤᱨ ᱛᱮᱜᱮ ᱱᱤᱭᱟᱹ ᱥᱮᱨᱢᱟ ᱫᱚ ᱟᱹᱰᱤ ᱨᱟᱹᱥᱠᱟᱹ ᱥᱟᱛᱞᱟᱜ ᱥᱟᱱᱟᱢ ᱯᱟᱹᱴᱷᱩᱣᱟᱹ ᱠᱚᱠᱚ ᱥᱮᱞᱮᱫ ᱮᱱᱟ ᱱᱚᱣᱟ ᱵᱟᱦᱟ ᱯᱚᱨᱚᱵᱽ ᱨᱮ ᱟᱨ ᱟᱹᱰᱤ ᱡᱟᱠ ᱡᱚᱢᱚᱠ ᱥᱟᱛᱞᱟᱜ ᱠᱚ ᱢᱟᱱᱟᱣ ᱠᱮᱫᱼᱟ᱾ ᱥᱟᱱᱛᱟᱲ ᱥᱟᱶᱛᱟ ᱨᱮ ᱥᱮᱨᱣᱟ ᱨᱮ ᱟᱭᱢᱟ ᱞᱮᱠᱟᱱ ᱯᱟᱨᱟᱵᱽ ᱯᱩᱱᱟᱹᱭ ᱢᱮᱱᱟᱜ ᱟᱠᱟᱫᱼᱟ᱾ ᱟᱨ ᱚᱱᱟ ᱢᱩᱫᱽᱨᱮ ᱦᱩᱭᱩᱜ ᱠᱟᱱᱟ ᱵᱟᱦᱟ ᱥᱮ ᱥᱚᱦᱨᱟᱭ ᱫᱚ ᱡᱷᱚᱛᱚ ᱠᱷᱚᱱ ᱢᱟᱨᱟᱝ ᱯᱟᱨᱟᱵᱽ᱾ ᱟᱨ ᱚᱱᱟ ᱯᱟᱨᱟᱵᱽ ᱠᱤᱱ ᱢᱩᱫᱽᱨᱮ ᱢᱤᱫ ᱫᱚ ᱦᱩᱭᱩᱜ ᱠᱟᱱᱟ ᱵᱟᱦᱟ, ᱡᱟᱦᱟᱸ ᱫᱚ ᱥᱟᱱᱛᱟᱲ ᱥᱟᱶᱛᱟ ᱨᱮᱱ ᱦᱚᱲ ᱠᱚ ᱯᱷᱟᱹᱜᱩᱱ ᱪᱟᱸᱫᱚ ᱢᱩᱞᱩᱜ ᱞᱮᱱᱠᱷᱟᱱ ᱜᱮ ᱥᱟᱱᱛᱟᱲ ᱥᱟᱶᱛᱟ ᱨᱮ ᱵᱟᱦᱟ ᱵᱚᱸᱜᱟ ᱨᱮᱱᱟᱜ ᱥᱟᱛ ᱥᱟᱯᱲᱟᱣ ᱧᱮᱞ ᱧᱟᱢᱚᱜᱼᱟ᱾ ᱢᱮᱱᱫᱚ ᱯᱷᱟᱹᱜᱩᱱ ᱢᱩᱞᱩᱜ 5 ᱢᱟᱦᱟ ᱠᱷᱚᱱ ᱜᱮ ᱥᱟᱱᱛᱟᱲ ᱥᱟᱶᱛᱟ ᱨᱮ ᱵᱟᱦᱟ ᱮᱱᱮᱡ ᱥᱮᱨᱮᱧ ᱨᱮᱱᱟᱜ ᱪᱚᱞ ᱫᱚ ᱧᱮᱞ ᱧᱟᱢᱚᱜᱼᱟ᱾ ᱟᱨ ᱚᱱᱠᱟ ᱞᱮᱠᱟ ᱜᱮ ᱛᱮᱦᱮᱧ ᱢᱤᱫ ᱪᱤᱛᱟᱹᱨ ᱡᱷᱟᱞᱠᱟᱣ ᱨᱟᱠᱟᱵ ᱮᱱᱟ ᱡᱷᱟᱲᱠᱷᱚᱸᱰ ᱥᱴᱮᱴ ᱤᱥᱴ ᱥᱤᱝᱵᱷᱩᱢ ᱡᱮᱞᱟ ᱨᱮᱱᱟᱜ ᱜᱷᱟᱴᱥᱤᱞᱟ ᱠᱚᱞᱮᱡᱽ ᱨᱮ, ᱡᱟᱦᱟᱸ ᱨᱮ ᱡᱟᱣ ᱥᱮᱨᱢᱟ ᱞᱮᱠᱟᱜᱮ ᱱᱮᱥ ᱦᱚᱸ ᱯᱟᱴᱷᱚᱠ ᱯᱟᱴᱷᱚᱠᱤᱭᱟᱹ ᱠᱚᱣᱟᱜ ᱠᱩᱨᱩᱢᱩᱴᱩ ᱥᱮ ᱥᱟᱹᱦᱤ ᱡᱩᱦᱤ ᱛᱮ ᱡᱟᱣ ᱥᱮᱨᱢᱟ ᱞᱮᱠᱟᱜᱮ ᱱᱮᱥ ᱦᱚᱸ ᱵᱟᱦᱟ ᱵᱚᱸᱜᱟ ᱠᱟᱹᱢᱤ ᱦᱚᱨᱟ ᱠᱚ ᱥᱟᱛ ᱥᱟᱯᱲᱟᱣ ᱞᱮᱫᱼᱟ᱾ ᱛᱮᱦᱮᱧ ᱜᱷᱟᱴᱥᱤᱞᱟ ᱱᱚᱜᱚᱨ ᱨᱮ ᱵᱟᱦᱟ ᱢᱤᱞᱚᱱ ᱥᱚᱢᱟᱨᱳᱦ ᱨᱮᱱᱟᱜ ᱠᱚᱞᱮᱡᱽ ᱯᱚᱨᱤᱥᱚᱫ ᱡᱮᱛᱮ ᱥᱟᱵᱡᱮᱠᱴ ᱨᱤᱱᱤᱡ ᱢᱤᱞᱟᱹᱣ ᱠᱟᱛᱮ ᱢᱤᱫᱴᱤᱡ ᱯᱨᱤᱱᱥᱤᱯᱟᱞ ᱜᱮ ᱱᱚᱣᱟ ᱟᱭᱳᱡᱚᱱ ᱫᱚ ᱥᱟᱱᱛᱟᱲᱤ ᱵᱤᱵᱷᱟᱜᱽ ᱯᱟᱦᱴᱟ ᱠᱷᱚᱱᱮ ᱫᱚᱦᱚ ᱦᱚᱪᱚ ᱟᱠᱟᱫᱼᱟ᱾ ᱟᱨ ᱱᱚᱣᱟ ᱵᱟᱦᱟ ᱢᱤᱞᱚᱱ ᱥᱚᱢᱟᱨᱳᱦ ᱫᱚ ᱟᱵᱚ ᱟᱹᱫᱤᱵᱟᱹᱥᱤ ᱠᱚ ᱮᱠᱞᱟ ᱞᱟᱹᱜᱤᱫ ᱫᱚ ᱵᱟᱝᱟ᱾ ᱱᱚᱣᱟ ᱠᱚᱞᱮᱡᱽ ᱨᱮ ᱡᱟᱦᱟᱸ ᱛᱤᱱᱟᱹᱜ ᱜᱮ ᱫᱤᱠᱩ ᱡᱟᱹᱛ ᱦᱚᱸᱠᱚ ᱯᱟᱲᱦᱟᱜ ᱠᱟᱱᱟ, ᱮᱴᱟᱜ ᱥᱟᱵᱡᱮᱠᱴ ᱦᱚᱸᱠᱚ ᱯᱟᱲᱦᱟᱜ ᱠᱟᱱᱟ, ᱢᱤᱫᱴᱤᱡ ᱚᱱᱮᱠᱛᱟ ᱢᱮ ᱮᱠᱛᱟ ᱨᱮᱱᱟᱜ ᱢᱤᱫᱴᱤᱡ ᱯᱚᱨᱤᱪᱚᱭ ᱠᱟᱱᱟ᱾ ᱡᱮ ᱥᱟᱢᱩᱫᱟᱭᱤᱠ ᱛᱚᱨ ᱯᱮ ᱱᱚᱣᱟ ᱵᱟᱦᱟ ᱢᱤᱞᱚᱱ ᱥᱚᱢᱟᱨᱳᱦ ᱫᱚᱞᱮ ᱢᱟᱱᱟᱣᱮᱫᱼᱟ᱾ ᱟᱨ ᱛᱮᱦᱮᱧᱟᱜ ᱵᱟᱦᱟ ᱢᱤᱞᱚᱱ ᱥᱚᱢᱟᱨᱳᱦ ᱫᱚ ᱢᱤᱫᱴᱤᱡ ᱟᱵᱚ ᱠᱚ ᱞᱟᱹᱜᱤᱫ ᱫᱚ ᱢᱤᱫᱴᱤᱡ ᱠᱷᱟᱥ ᱫᱤᱱ ᱠᱟᱱᱟ, ᱟᱹᱫᱤᱢ ᱠᱚ ᱞᱟᱹᱜᱤᱫ ᱫᱚ ᱢᱤᱫᱴᱤᱡ ᱠᱷᱟᱥ ᱫᱤᱱ ᱠᱟᱱᱟ᱾ ᱟᱨ ᱟᱵᱚ ᱡᱟᱦᱟᱸ ᱠᱷᱟᱥ ᱫᱤᱱ ᱵᱚᱱ ᱢᱟᱱᱟᱣᱮᱫᱼᱟ, ᱚᱱᱟ ᱫᱚ ᱵᱟᱦᱟ ᱯᱚᱨᱚᱵᱽ ᱢᱮᱱᱛᱮ᱾ ᱟᱨ ᱵᱟᱦᱟ ᱯᱚᱨᱚᱵᱽ ᱫᱚ ᱢᱤᱫᱴᱤᱡ ᱯᱨᱟᱠᱨᱤᱛᱤᱠ ᱨᱮᱱᱟᱜ ᱡᱮᱛᱮ ᱠᱷᱚᱱᱟᱜ ᱢᱟᱨᱟᱝ ᱯᱚᱨᱚᱵᱽ ᱠᱟᱱᱟ᱾ ᱟᱵᱚ ᱟᱹᱫᱤᱢ ᱫᱚ ᱯᱨᱟᱠᱨᱤᱛᱤᱠ ᱨᱤᱱᱤᱡ ᱦᱚᱯᱚᱱ ᱠᱟᱱᱟ ᱵᱚᱱ᱾ ᱯᱨᱟᱠᱨᱤᱛᱤᱠ ᱨᱮ ᱛᱟᱦᱮᱸ ᱠᱟᱛᱮ ᱜᱮ ᱟᱵᱚᱣᱟᱜ ᱡᱤᱵᱚᱱ ᱭᱟᱯᱚᱱ ᱦᱩᱭᱩᱜᱼᱟ᱾ ᱯᱨᱟᱠᱨᱤᱛᱤᱠ ᱨᱮ ᱡᱟᱦᱟᱸ ᱛᱤᱱᱟᱹᱜ ᱜᱮ ᱧᱟᱢᱚᱜ ᱠᱟᱱᱟ, ᱱᱚᱣᱟ ᱞᱮᱞᱮᱜᱮᱡ ᱫᱷᱟᱹᱨᱛᱤ ᱦᱟᱹᱨᱭᱟᱹᱲ, ᱡᱟᱦᱟᱸ ᱜᱮ ᱡᱚ ᱵᱤᱞᱤ ᱧᱮᱞᱚᱜ ᱠᱟᱱᱟ, ᱫᱟᱨᱮ ᱥᱟᱠᱟᱢ ᱧᱟᱢᱚᱜ ᱠᱟᱱᱟ, ᱟᱨ ᱯᱷᱚᱞ ᱯᱷᱩᱞ ᱡᱟᱦᱟᱸ ᱜᱮ ᱧᱟᱢᱚᱜ ᱠᱟᱱᱟ, ᱱᱚᱣᱟ ᱠᱷᱚᱱᱟᱜ ᱜᱮ ᱟᱵᱚ ᱵᱚᱱ, ᱟᱵᱚᱣᱟᱜ ᱨᱩᱡᱤ ᱨᱩᱴᱤ ᱨᱮᱱᱟᱜ ᱜᱩᱡᱟᱨ ᱵᱟᱥᱚᱨ ᱦᱩᱭᱩᱜ ᱠᱟᱱᱟ᱾ ᱱᱚᱣᱟ ᱵᱚᱱ ᱡᱚᱢ ᱧᱩᱭᱟ, ᱱᱚᱰᱮ ᱠᱷᱚᱱᱟᱜ ᱜᱮᱵᱚᱱ ᱦᱟᱨᱟᱜᱼᱟ ᱟᱨ ᱱᱚᱰᱮ ᱠᱷᱚᱱᱟᱜ ᱵᱟᱰᱟᱭ ᱡᱚᱝ ᱠᱟᱛᱷᱟ ᱠᱟᱱᱟ, ᱵᱟᱝᱢᱟ ᱥᱟᱱᱛᱟᱲ ᱥᱟᱶᱛᱟ ᱨᱤᱱ ᱦᱚᱲ ᱠᱚ ᱯᱷᱟᱹᱜᱩᱱ ᱢᱩᱞᱩᱜ 5 ᱢᱟᱦᱟ ᱦᱩᱭ ᱞᱮᱱᱠᱷᱟᱱ ᱜᱮ ᱥᱟᱱᱛᱟᱲ ᱥᱟᱶᱛᱟ ᱨᱮ ᱱᱚᱣᱟ ᱥᱮᱨᱣᱟ ᱨᱮᱱᱟᱜ ᱵᱟᱦᱟ ᱵᱚᱸᱜᱟ ᱨᱮᱱᱟᱜ ᱪᱤᱛᱟᱹᱨ ᱫᱚ ᱧᱮᱞ ᱧᱟᱢᱚᱜᱼᱟ, ᱡᱟᱦᱟᱸ ᱫᱚ ᱡᱟᱣ ᱥᱮᱨᱢᱟ ᱞᱮᱠᱟᱜᱮ ᱱᱮᱥ ᱦᱚᱸ ᱯᱟᱴᱷᱚᱠ ᱯᱟᱴᱷᱚᱠᱤᱭᱟᱹ ᱠᱚ ᱜᱷᱟᱴᱥᱤᱞᱟᱹ ᱡᱮᱜᱮᱛ ᱵᱤᱨᱫᱟᱹᱜᱟᱲ ᱨᱮ ᱱᱚᱣᱟ ᱠᱟᱹᱢᱤ ᱦᱚᱨᱟ ᱠᱚ ᱥᱟᱯᱲᱟᱣ ᱟᱠᱟᱫᱼᱟ᱾ ᱪᱮᱫᱟᱜ ᱵᱟᱝᱢᱟ ᱥᱟᱱᱛᱟᱲ ᱥᱟᱶᱛᱟ ᱨᱮ ᱱᱚᱣᱟ ᱵᱟᱦᱟ ᱵᱚᱸᱜᱟ ᱠᱟᱹᱢᱤ ᱦᱚᱨᱟ ᱵᱟᱝ ᱠᱚ ᱥᱟᱹᱦᱤ ᱡᱩᱦᱤ ᱞᱮᱠᱷᱟᱱ ᱡᱟᱦᱟᱱ ᱥᱟᱹᱜᱩᱱ ᱠᱟᱹᱢᱤ ᱦᱚᱨᱟ ᱜᱮ ᱵᱟᱝ ᱠᱚ ᱛᱚᱨᱟᱣ ᱫᱟᱲᱮᱭᱟᱜᱼᱟ᱾ ᱢᱮᱱᱫᱚ ᱥᱟᱹᱜᱩᱱ ᱵᱟᱯᱞᱟ ᱠᱷᱚᱱ ᱮᱛᱚᱦᱚᱵ ᱠᱟᱛᱮᱫ ᱚᱲᱟᱜ ᱫᱟᱞᱚᱵ ᱥᱮ ᱱᱚᱝᱠᱟ ᱞᱮᱠᱟᱱ ᱟᱭᱢᱟ ᱡᱤᱱᱤᱥ ᱜᱮ ᱢᱮᱱᱟᱜ ᱟᱠᱟᱫᱼᱟ, ᱡᱟᱦᱟᱸ ᱫᱚ ᱥᱟᱱᱛᱟᱲ ᱥᱟᱶᱛᱟ ᱨᱮᱱ ᱦᱟᱯᱲᱟᱢ ᱠᱚ ᱚᱞ ᱵᱮᱞ ᱥᱮ ᱟᱹᱱ ᱟᱹᱨᱤ ᱛᱟᱞᱟ ᱛᱮᱠᱚ ᱛᱚᱞ ᱩᱨᱤᱡ ᱟᱠᱟᱫᱼᱟ᱾ ᱟᱨ ᱚᱱᱟ ᱢᱟᱱ ᱢᱟᱱᱚᱛ ᱮᱢ ᱞᱟᱹᱜᱤᱫ ᱜᱮ ᱱᱤᱛ ᱨᱮᱦᱚᱸ ᱯᱤᱞᱪᱩ ᱜᱟᱬᱟ ᱠᱚ ᱱᱚᱣᱟ ᱨᱮᱱᱟᱜ ᱢᱟᱱ ᱢᱟᱱᱚᱛ ᱮᱢ ᱛᱟᱞᱟ ᱛᱮᱜᱮ ᱥᱮᱨᱣᱟ ᱨᱮᱱᱟᱜ ᱠᱟᱹᱢᱤ ᱦᱚᱨᱟ ᱫᱚᱠᱚ ᱛᱚᱨᱟᱣ ᱟᱹᱜᱩᱭᱮᱫᱼᱟ, ᱡᱟᱦᱟᱸ ᱫᱚ ᱱᱚᱣᱟ ᱢᱟᱦᱟ ᱫᱚ ᱯᱮ ᱢᱟᱦᱟ ᱥᱟᱱᱛᱟᱲ ᱥᱟᱶᱛᱟ ᱨᱮᱱ ᱦᱚᱲ ᱠᱚ ᱢᱟᱱᱟᱣ ᱵᱟᱛᱟᱣᱟ, ᱢᱮᱱᱫᱚ ᱩᱢ ᱢᱟᱦᱟ ᱠᱷᱚᱱ ᱮᱛᱚᱦᱚᱵ ᱠᱟᱛᱮᱫ ᱵᱚᱸᱜᱟ ᱢᱟᱦᱟ ᱥᱮ ᱥᱮᱸᱫᱽᱨᱟ ᱢᱟᱦᱟ ᱦᱟᱹᱵᱤᱡ᱾ ᱦᱟᱯᱲᱟᱢ ᱠᱚᱣᱟᱜ ᱠᱟᱛᱷᱟ ᱞᱮᱠᱟᱨᱮ ᱵᱟᱰᱟᱭ ᱠᱟᱱᱟ, ᱵᱟᱝᱢᱟ ᱥᱟᱱᱛᱟᱲ ᱥᱟᱶᱛᱟ ᱨᱮ ᱨᱚᱝ ᱮᱱᱮᱡ ᱨᱮᱱᱟᱜ ᱟᱹᱱ ᱟᱹᱨᱤ ᱵᱟᱹᱱᱩᱜ ᱠᱷᱟᱹᱛᱤᱨ ᱥᱟᱱᱛᱟᱲ ᱥᱟᱶᱛᱟ ᱨᱮᱱ ᱦᱚᱲ ᱠᱚᱫᱚ ᱵᱟᱦᱟ ᱫᱟᱜ ᱛᱮᱠᱚ ᱠᱷᱤᱞᱰᱩ ᱮᱱᱮᱡᱟ, ᱡᱟᱦᱟᱸ ᱨᱮᱫᱚ ᱯᱮᱲᱟ ᱯᱟᱹᱦᱨᱟᱹ ᱠᱷᱚᱱ ᱮᱛᱚᱦᱚᱵ ᱠᱟᱛᱮᱫ ᱫᱟᱹᱭ ᱛᱮᱧᱟᱝ ᱠᱚᱦᱚᱸ ᱠᱚ ᱱᱮᱣᱛᱟ ᱠᱚᱣᱟ ᱱᱚᱣᱟ ᱯᱟᱨᱟᱵᱽ ᱨᱮᱫᱚ᱾ ᱯᱩᱨᱵᱤ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱟᱹᱛᱩ ᱦᱚᱲ ᱥᱚᱱᱛᱚᱨ ᱞᱟᱹᱜᱤᱫ ᱛᱮᱠᱚ ᱪᱷᱩᱴᱟᱹᱣ ᱟᱠᱟᱱᱟ JSRLM committee ᱯᱟᱦᱴᱟ ᱥᱮᱫ ᱠᱷᱚᱱ᱾ ᱢᱮᱱᱫᱚ ᱱᱚᱣᱟ ᱪᱤᱛᱟᱹᱨ ᱫᱚ ᱧᱮᱞ ᱧᱟᱢ ᱟᱠᱟᱱᱟ ᱤᱥᱴ ᱥᱤᱝᱵᱷᱩᱢ ᱦᱚᱱᱚᱛ ᱨᱮᱱᱟᱜ ᱪᱟᱠᱩᱞᱤᱭᱟᱹ ᱵᱞᱚᱠ ᱨᱮᱭᱟᱜ ᱟᱢᱰᱟᱝᱨᱟ ᱴᱚᱴᱷᱟ ᱨᱮ᱾ ᱠᱟᱛᱷᱟ ᱞᱮᱠᱟᱛᱮ ᱵᱟᱰᱟᱭᱚᱜᱚᱜ ᱠᱟᱱᱟ ᱡᱮ ᱵᱟᱝᱢᱟ ᱥᱟᱱᱛᱟᱲ ᱜᱟᱛᱟᱠ ᱨᱮᱱ ᱦᱚᱲ ᱫᱚ ᱞᱟᱦᱟ ᱛᱟᱭᱚᱢ ᱨᱮᱭᱟᱜ ᱠᱟᱛᱷᱟ ᱠᱚ ᱵᱟᱝ ᱦᱩᱫᱤᱥ ᱠᱟᱛᱮᱫ ᱜᱮ ᱵᱟᱯᱞᱟ ᱩᱢᱮᱨ ᱞᱟᱦᱟ ᱨᱮᱜᱮ ᱠᱚ ᱜᱚᱝ ᱮᱫ ᱠᱚᱣᱟ ᱠᱩᱲᱤ ᱜᱤᱫᱽᱨᱟᱹ᱾ ᱟᱨ ᱚᱱᱟᱛᱮ ᱦᱚᱲ ᱫᱚ ᱵᱟᱯᱞᱟ ᱛᱟᱭᱚᱢ ᱟᱹᱰᱤ ᱮᱴᱠᱮᱴᱚᱬᱮ ᱨᱮᱠᱚ ᱯᱟᱲᱟᱣᱚᱜ ᱠᱟᱱᱟ᱾ ᱟᱨ ᱟᱹᱛᱩ ᱴᱚᱞᱟ ᱨᱮᱱ ᱦᱚᱲ ᱡᱟᱛᱮ ᱠᱚ ᱥᱚᱱᱛᱚᱨᱚᱜ ᱢᱟ ᱟᱨ ᱯᱟᱹᱴᱷᱩᱣᱟᱹ ᱜᱤᱫᱽᱨᱟᱹ ᱦᱚᱸ ᱡᱟᱛᱮ ᱡᱟᱹᱥᱛᱤ ᱠᱚ ᱯᱟᱲᱦᱟᱣ ᱦᱚᱪᱚ ᱠᱚᱢᱟ, ᱯᱟᱲᱦᱟᱣ ᱨᱮᱱᱟᱜ ᱰᱟᱦᱟᱨ ᱛᱮᱜᱮ ᱡᱟᱛᱮ ᱠᱚ ᱢᱚᱦᱰᱟ ᱠᱚᱢᱟ, ᱚᱱᱟ ᱠᱚ ᱠᱟᱛᱷᱟ ᱥᱟᱱᱛᱟᱲ ᱦᱚᱲ ᱱᱟᱯᱟᱭ ᱥᱟᱺᱦᱤᱡ ᱠᱚ ᱵᱩᱡᱷᱟᱹᱣ ᱟᱠᱚ ᱠᱟᱱᱟ᱾ JSRLM ᱨᱮᱱ ᱟᱹᱜᱩᱣᱟᱹᱱ ᱫᱚ ᱟᱛᱩ ᱨᱮ ᱢᱤᱴᱤᱝ ᱠᱚ ᱠᱚᱨᱟᱣ ᱮᱫᱟ ᱚᱱᱟ ᱠᱷᱟᱹᱛᱤᱨ ᱛᱮ, ᱟᱨ ᱚᱱᱟ ᱢᱤᱴᱤᱝ ᱨᱮ ᱟᱛᱩ ᱨᱮᱱ ᱢᱟᱹᱡᱷᱤ ᱵᱟᱵᱟ ᱠᱷᱚᱱ ᱮᱛᱚᱦᱚᱵ ᱠᱟᱛᱮ ᱟᱛᱩ ᱨᱮᱱ ᱡᱟᱜᱮ ᱜᱩᱱᱤ ᱜᱩᱨᱤᱵ ᱢᱮᱱᱟᱜ ᱟᱠᱟᱫ ᱠᱚᱣᱟ, ᱡᱚᱛᱚ ᱜᱮᱠᱚ ᱥᱚᱦᱚᱨ ᱥᱮᱴᱮᱨᱚᱜ ᱠᱟᱱᱟ, ᱜᱟᱞᱢᱟᱨᱟᱣ ᱠᱚ ᱟᱸᱡᱚᱢ ᱮᱫᱟ᱾ ᱟᱨ ᱱᱚᱣᱟ ᱜᱮ ᱢᱤᱫᱴᱟᱝ ᱦᱚᱨ ᱠᱟᱱᱟ ᱡᱟᱦᱟᱸᱛᱮ ᱥᱟᱱᱛᱟᱲ ᱦᱚᱲ ᱦᱚᱯᱚᱱ ᱞᱟᱦᱟᱱᱛᱤ ᱰᱟᱦᱟᱨ ᱥᱮᱫ ᱠᱚ ᱰᱟᱨᱦᱟᱣ ᱫᱟᱲᱮᱭᱟᱜᱼᱟ, ᱡᱩᱫᱤ ᱱᱚᱣᱟ ᱥᱚᱱᱛᱚᱨᱚᱜ ᱵᱮᱣᱨᱟ ᱥᱟᱱᱟᱢ ᱦᱚᱲᱟᱜ ᱢᱚᱱᱮ ᱨᱮ ᱵᱷᱤᱡᱟᱹᱜᱼᱟ᱾ ᱛᱮᱦᱮᱧ ᱟᱞᱮ ᱫᱩᱯᱲᱩᱵ ᱞᱮ ᱫᱚᱦᱚ ᱠᱟᱫᱟ ᱪᱟᱸᱫᱳ ᱨᱮ ᱵᱟᱨᱭᱟ, EC1 ᱟᱨ EC2᱾ EC1 ᱫᱩᱯᱲᱩᱵ ᱨᱮ JSLPS ᱯᱟᱦᱴᱟ ᱠᱷᱚᱱᱟᱜ ᱯᱷᱩᱞᱳ ᱡᱷᱟᱱᱚ ᱵᱟᱵᱚᱫ 10,000 ᱠᱟᱛᱮ ᱯᱩᱱᱭᱟᱹ ᱪᱮᱠ ᱞᱮ ᱮᱢ ᱠᱮᱫᱟ᱾ ᱠᱟᱛᱷᱟ ᱦᱚᱸᱞᱮ ᱜᱚᱴᱟ ᱛᱟᱨᱟ ᱠᱮᱫᱟ, ᱠᱩᱲᱤ ᱜᱤᱫᱽᱨᱟᱹ ᱠᱚ ᱞᱟᱹᱜᱤᱫ 18 ᱵᱚᱪᱷᱚᱨ, ᱠᱚᱲᱟ ᱜᱤᱫᱽᱨᱟᱹ ᱠᱚ ᱞᱟᱹᱜᱤᱫ 22 ᱵᱚᱪᱷᱚᱨ ᱵᱚᱭᱚᱥ ᱦᱩᱭ ᱛᱟᱭᱚᱢ ᱜᱮᱵᱚᱱ ᱵᱟᱯᱞᱟ ᱠᱚᱢᱟ᱾ ᱜᱤᱫᱽᱨᱟᱹ ᱠᱚ ᱥᱠᱩᱞ ᱵᱚᱱ ᱵᱷᱮᱡᱟ ᱠᱚᱢᱟ, ᱢᱩᱨᱩᱠ ᱟᱞᱚᱵᱚᱱ ᱫᱚᱦᱚ ᱠᱚᱢᱟ᱾ ᱱᱚᱣᱟ ᱜᱟᱯᱟᱞᱢᱟᱨᱟᱣ ᱨᱮ ᱥᱮᱴᱮᱨ ᱠᱚ ᱛᱟᱦᱮᱸ ᱠᱟᱱᱟ ᱟᱹᱛᱩ ᱢᱟᱹᱡᱷᱤ ᱵᱤᱡᱚᱭ ᱥᱚᱨᱮᱱ, ᱜᱩᱨᱩᱪᱚᱨᱚᱱ ᱦᱟᱸᱥᱫᱟ, 10 ᱱᱚᱢᱵᱚᱨ ᱣᱟᱨᱰ ᱥᱩᱢᱤᱛᱨᱟ ᱢᱟᱱᱰᱤ, 11 ᱱᱚᱢᱵᱚᱨ ᱣᱟᱨᱰ ᱨᱮᱵᱚᱛᱤ ᱢᱟᱦᱟᱛᱚ, ᱥᱟᱢᱟᱡᱤᱠ ᱠᱟᱨᱡᱚᱠᱚᱨᱛᱟ ᱞᱚᱠᱠᱷᱚᱱ ᱢᱟᱱᱰᱤ, ᱡᱮᱞᱟ ᱯᱚᱨᱤᱥᱚᱫᱽ ᱫᱷᱚᱨᱤᱛᱨᱤ ᱢᱟᱦᱟᱛᱚ, ᱩᱯᱚᱢᱩᱠᱷᱤᱭᱟ ᱠᱚᱵᱤᱛᱟ ᱢᱟᱢᱚᱱᱤ ᱥᱤᱝ ᱥᱚᱨᱫᱟᱨ, ᱩᱯᱚᱯᱨᱚᱢᱩᱠᱷ ᱠᱚᱵᱤᱛᱟ ᱥᱟᱣ, JSLPS ᱨᱤᱱᱤᱡ MBK Lina ᱢᱟᱦᱟᱱᱛᱤ, ᱥᱟᱶᱛᱮ ᱥᱚᱝᱜᱚᱴᱷᱚᱱ ᱨᱤᱱᱤᱡ ᱯᱚᱫᱟᱫᱷᱤᱠᱟᱨᱤ ᱥᱟᱶᱛᱮ ᱟᱨᱦᱚᱸ ᱟᱹᱛᱩ ᱦᱚᱲ ᱠᱚ, ᱥᱟᱱᱟᱢ ᱠᱚᱜᱮ ᱡᱚᱦᱟᱨ᱾ ᱚᱞᱜᱩᱨᱩ ᱯᱚᱱᱰᱤᱛ ᱨᱚᱜᱷᱩᱱᱟᱛᱷ ᱢᱩᱨᱢᱩ 1925 ᱥᱟᱹᱦᱤᱛ ᱨᱮ ᱥᱟᱱᱛᱟᱲᱤ ᱯᱟᱹᱨᱥᱤ ᱞᱟᱹᱜᱤᱫ ᱛᱮ ᱚᱞᱪᱤᱠᱤ ᱟᱠᱷᱚᱨᱮ ᱥᱤᱨᱡᱟᱹᱣ ᱦᱚᱴᱚ ᱟᱠᱟᱫᱟ᱾ ᱟᱨ ᱚᱱᱟᱜᱮ ᱢᱮᱱᱫᱚ ᱫᱟᱨᱟᱭ ᱠᱟᱱ 2025 ᱥᱟᱹᱦᱤᱛ ᱛᱮᱫᱚ 100 ᱥᱮᱨᱢᱟ ᱯᱩᱨᱟᱹᱜ ᱠᱟᱱᱟ᱾ ᱟᱨ ᱚᱱᱟ ᱠᱷᱟᱹᱛᱤᱨ ᱜᱮ ᱚᱠᱟ ᱞᱮᱠᱟᱨᱮ ᱡᱟᱹᱥᱛᱤ ᱠᱟᱭᱛᱮ ᱟᱹᱫᱤᱢ ᱛᱟᱞᱟᱨᱮ ᱱᱚᱣᱟ ᱚᱞᱪᱤᱠᱤ ᱥᱮᱴᱮᱨᱚᱜᱼᱟ, ᱯᱟᱥᱱᱟᱜᱼᱟ, ᱚᱱᱟ ᱨᱮᱱᱟᱜ ᱢᱤᱫᱴᱟᱝ ᱠᱩᱨᱩᱢᱩᱴᱩ ᱪᱟᱞᱟᱜ ᱠᱟᱱᱟ᱾ ᱟᱨ ᱚᱱᱟ ᱞᱟᱹᱜᱤᱫ ᱜᱮ ᱫᱟᱨᱟᱭ ᱠᱟᱱ 25 ᱟᱨ 26 ᱢᱟᱨᱪ ᱦᱤᱞᱳᱜ ᱡᱷᱟᱲᱠᱷᱚᱸᱰ ᱯᱚᱱᱚᱛ ᱨᱮ ᱮᱥᱮᱠᱟ ᱯᱟᱦᱴᱟ ᱥᱮᱫ ᱠᱷᱚᱱ ᱢᱤᱫ ᱠᱟᱹᱢᱤ ᱦᱚᱨᱟ ᱠᱚ ᱫᱚᱦᱚ ᱟᱠᱟᱫᱟ᱾ ᱢᱮᱱᱫᱚ ᱱᱚᱣᱟ ᱚᱞᱪᱤᱠᱤ ᱯᱟᱥᱱᱟᱣ ᱨᱮᱱᱟᱜ ᱠᱟᱹᱢᱤ ᱦᱚᱨᱟ ᱠᱚ ᱥᱟᱹᱛ ᱥᱟᱯᱲᱟᱣ ᱟᱠᱟᱫᱟ᱾ ᱟᱨ ᱚᱱᱟ ᱤᱫᱤ ᱠᱟᱛᱮᱫ ᱜᱮ ᱛᱮᱦᱮᱧ ᱤᱥᱴ ᱥᱤᱝᱵᱷᱩᱢ ᱡᱮᱞᱟ ᱨᱮᱱᱟᱜ ᱫᱤᱥᱚᱢ ᱡᱟᱦᱮᱨ ᱜᱟᱲ ᱨᱮ ᱢᱤᱫ ᱢᱟᱦᱟ ᱨᱮᱱᱟᱜ ᱢᱤᱫᱴᱟᱝ ᱜᱟᱞᱢᱟᱨᱟᱣ ᱛᱟᱦᱮᱸ ᱟᱠᱟᱱ ᱛᱟᱦᱮᱸᱫ᱾ ᱛᱮᱦᱮᱧ ᱮᱥᱮᱠᱟ ᱡᱷᱟᱲᱠᱷᱚᱸᱰ ᱨᱮᱱᱟᱜ ᱢᱩᱬᱩᱫ ᱚᱯᱷᱤᱥ ᱪᱟᱠᱩᱞᱤᱭᱟᱹ ᱨᱮ ᱢᱤᱫ ᱫᱩᱯᱲᱩᱵ ᱦᱩᱭᱱᱟ᱾ ᱱᱚᱣᱟ ᱫᱩᱯᱲᱩᱵ ᱫᱚ ᱱᱚᱣᱟ ᱮᱥᱮᱠᱟ ᱨᱮᱱᱟᱜ ᱥᱮ ᱥᱮᱢᱞᱮᱫ ᱨᱮᱱᱟᱜ ᱥᱮᱨᱢᱟ ᱯᱩᱨᱟᱹᱣ ᱫᱩᱯᱲᱩᱵ ᱫᱟᱨᱟᱠᱟᱱ 25 ᱟᱨ 26 ᱢᱟᱨᱪ ᱱᱚᱣᱟ ᱴᱷᱟᱹᱣᱠᱟᱹ ᱦᱩᱭᱱᱟ᱾ ᱟᱨ ᱱᱚᱣᱟ ᱤᱫᱤ ᱠᱟᱛᱮᱫ ᱜᱮ ᱛᱮᱦᱮᱧ ᱱᱚᱣᱟ ᱢᱩᱬᱩᱫ ᱠᱟᱹᱢᱤᱭᱟᱹ ᱠᱚ ᱱᱚᱰᱮ ᱥᱮᱴᱮᱨ ᱞᱮ ᱛᱟᱦᱮᱸ ᱠᱟᱱᱟ᱾ ᱟᱨ ᱱᱚᱣᱟ ᱥᱮᱨᱢᱟ ᱯᱩᱨᱟᱹᱣ ᱫᱩᱯᱲᱩᱵ ᱪᱮᱫ ᱞᱮᱠᱟᱨᱮ ᱱᱟᱯᱟᱭ ᱛᱮ ᱦᱩᱭᱩᱜ ᱛᱟᱵᱚᱱᱟ, ᱚᱱᱟ ᱤᱫᱤ ᱠᱟᱛᱮᱫ ᱞᱮ ᱜᱟᱞᱚᱪ ᱜᱚᱴᱟ ᱠᱮᱜᱼᱟ᱾ ᱟᱨ ᱱᱚᱣᱟ ᱫᱩᱯᱲᱩᱵ ᱨᱮ ᱟᱞᱮ ᱞᱮ ᱟᱥᱟᱭᱮᱜᱼᱟ ᱵᱤᱦᱟᱨ, ᱵᱮᱝᱜᱚᱞ, ᱩᱲᱤᱥᱥᱟ, ᱟᱥᱟᱢ ᱟᱨ ᱡᱷᱟᱲᱠᱷᱚᱸᱰ ᱯᱚᱱᱚᱛ ᱨᱤᱱ ᱡᱟᱦᱟᱸ ᱛᱤᱱᱟᱹᱜ ᱥᱟᱶᱛᱟ ᱫᱩᱞᱟᱹᱲᱤᱭᱟᱹ ᱠᱚ, ᱱᱚᱣᱟ ᱡᱚᱛᱚ ᱠᱚᱛᱮ ᱵᱚᱱ ᱥᱟᱹᱠᱷᱤ ᱥᱚᱵᱷᱟᱭᱟ ᱟᱨ ᱱᱟᱯᱟᱭ ᱛᱮᱵᱚᱱ ᱦᱩᱭ ᱦᱚᱪᱚᱭᱟ᱾ ᱟᱨ ᱟᱵᱚ ᱥᱟᱶᱛᱟ ᱨᱮ ᱟᱵᱚ ᱡᱚᱥ ᱚᱞᱪᱤᱠᱤ 2025 ᱪᱮᱫ ᱞᱮᱠᱟ ᱛᱮᱵᱚᱱ ᱜᱮᱞᱮ ᱵᱤᱞᱤ ᱦᱚᱪᱚᱭᱟ, ᱚᱱᱟ ᱨᱮᱱᱟᱜ ᱠᱟᱹᱢᱤ ᱦᱚᱨᱟ ᱠᱚ, ᱟᱵᱚ ᱥᱟᱶᱦᱮᱫ ᱪᱮᱫ ᱞᱮᱠᱟᱛᱮ ᱵᱚᱱ ᱦᱟᱨᱟ ᱵᱩᱨᱩᱭᱟ, ᱡᱷᱟᱲᱠᱷᱚᱸᱰ ᱥᱴᱮᱴ ᱫᱚ ᱥᱟᱱᱛᱟᱲ ᱥᱮ ᱟᱹᱫᱤᱵᱟᱹᱥᱤ ᱠᱚ ᱵᱷᱤᱛᱤᱨ ᱨᱮ ᱥᱟᱱᱛᱟᱲ ᱟᱹᱫᱤᱵᱟᱹᱥᱤ ᱠᱚ ᱥᱟᱸᱜᱮᱭᱟ, ᱥᱟᱱᱛᱟᱲ ᱨᱚᱲ ᱠᱚ ᱥᱟᱸᱜᱮᱭᱟ, ᱨᱟᱡᱽ ᱵᱷᱟᱥᱟ ᱨᱮ ᱪᱮᱫ ᱞᱮᱠᱟ ᱱᱚᱰᱮ ᱨᱟᱡᱽ ᱵᱷᱟᱥᱟ ᱵᱚᱱ ᱟᱹᱜᱩ ᱦᱚᱪᱚ ᱫᱟᱲᱮᱭᱟᱜᱼᱟ, ᱱᱚᱣᱟ ᱠᱚ ᱤᱫᱤ ᱠᱟᱛᱮᱫ ᱟᱹᱰᱤ ᱞᱮ ᱩᱭᱦᱟᱹᱨᱮᱜᱼᱟ᱾ ᱟᱨ ᱱᱚᱣᱟ ᱪᱮᱫ ᱞᱮᱠᱟᱛᱮ ᱡᱟᱹᱥᱛᱤ ᱥᱮ ᱡᱟᱹᱥᱛᱤ ᱦᱚᱲ ᱵᱚᱱ ᱦᱤᱡᱩᱜᱼᱟ, ᱱᱚᱣᱟ ᱟᱞᱮ ᱮᱥᱮᱠᱟ ᱡᱷᱟᱲᱠᱷᱚᱸᱰ ᱯᱚᱱᱚᱛ ᱯᱟᱦᱴᱟ ᱠᱷᱚᱱ ᱞᱮ ᱞᱟᱹᱭ ᱦᱚᱪᱚᱭᱮᱫᱼᱟ᱾ ᱟᱨ ᱥᱟᱶᱛᱟ ᱫᱩᱞᱟᱹᱲᱤᱭᱟᱹ ᱠᱚ ᱱᱚᱣᱟ ᱞᱟᱹᱜᱤᱫ ᱟᱜᱟᱢ ᱠᱷᱚᱱ ᱜᱮ ᱱᱮᱣᱛᱟ ᱞᱮ ᱮᱢ ᱦᱟᱛᱟᱲᱮᱜᱼᱟ ᱢᱚᱪᱟ ᱠᱟᱛᱷᱟ ᱛᱮ, ᱟᱨ ᱱᱚᱣᱟ ᱨᱮᱱᱟᱜ ᱚᱞ ᱛᱚᱞ ᱱᱮᱣᱛᱟ ᱫᱚ ᱱᱟᱜ ᱟᱹᱰᱤ ᱩᱥᱟᱹᱨᱟ ᱜᱮ ᱱᱟᱜ ᱞᱮ ᱩᱰᱩᱠᱮᱫ ᱠᱟᱱᱟ᱾ ᱥᱟᱱᱟᱢ ᱠᱚ ᱡᱚᱦᱟᱨ᱾ ᱟᱥᱟᱢ ᱯᱚᱱᱚᱛ ᱨᱮ ᱛᱮᱦᱮᱧ ᱠᱷᱚᱱ ᱢᱮᱴᱨᱤᱠ ᱵᱤᱰᱟᱹᱣ ᱮᱛᱚᱦᱚᱵ ᱮᱱᱟ ᱟᱨ ᱩᱱᱠᱩ ᱯᱟᱹᱴᱷᱩᱣᱟᱹ ᱜᱤᱫᱽᱨᱟᱹᱣᱟᱜ ᱵᱤᱰᱟᱹᱣ ᱡᱟᱛᱮ ᱱᱟᱭ ᱱᱟᱯᱟᱭ ᱛᱮ ᱦᱩᱭᱩᱜᱚᱜ ᱢᱟ, ᱚᱱᱟ ᱞᱟᱹᱜᱤᱫ ᱚᱞ ᱥᱴᱩᱰᱮᱱᱴ ᱤᱭᱩᱱᱤᱭᱚᱱ ᱥᱮ ᱟᱥᱩ ᱯᱟᱦᱴᱟ ᱥᱮᱫ ᱠᱷᱚᱱ ᱯᱟᱹᱴᱷᱩᱣᱟᱹ ᱜᱤᱫᱽᱨᱟᱹ ᱠᱚ ᱥᱟᱨᱦᱟᱣ ᱟᱠᱟᱫ ᱠᱚᱣᱟ ᱠᱚ᱾ ᱟᱨ ᱱᱤᱭᱟᱹ ᱥᱮᱨᱢᱟ ᱫᱚ 4,22,193 ᱜᱚᱴᱟᱝ ᱯᱟᱹᱴᱷᱩᱣᱟᱹ ᱜᱤᱫᱽᱨᱟᱹ ᱵᱳᱨᱰ ᱚᱯᱷ ᱥᱮᱠᱮᱱᱰᱟᱨᱤ ᱮᱡᱩᱠᱮᱥᱚᱱ ᱟᱥᱟᱢ ᱨᱮ ᱵᱤᱰᱟᱹᱣ ᱠᱚ ᱮᱢ ᱠᱮᱫᱟ᱾ ᱟᱨ ᱥᱟᱱᱛᱟᱲ ᱯᱟᱹᱴᱷᱩᱣᱟᱹ ᱜᱤᱫᱽᱨᱟᱹ ᱡᱟᱛᱮ ᱱᱟᱭ ᱱᱟᱯᱟᱭ ᱛᱮ ᱵᱤᱰᱟᱹᱣ ᱠᱚ ᱮᱢ ᱫᱟᱲᱮᱭᱟᱜ ᱢᱟ ᱥᱮ ᱵᱷᱟᱜᱮ ᱰᱟᱦᱟᱨ ᱛᱮᱠᱚ ᱪᱟᱞᱟᱣ ᱫᱟᱲᱮᱭᱟᱜ ᱢᱟ, ᱚᱱᱟᱜᱮ ᱥᱚᱝᱜᱚᱴᱷᱚᱱ ᱯᱟᱦᱴᱟ ᱥᱮᱫ ᱠᱷᱚᱱ ᱪᱟᱸᱫᱚ ᱴᱷᱮᱱ ᱠᱚ ᱱᱮᱦᱚᱨᱚᱜ ᱠᱟᱱᱟ᱾ ᱛᱤᱦᱤᱧ ᱠᱷᱚᱱ ᱟᱥᱟᱢ ᱨᱮ 10 ᱪᱟᱱᱟᱪ ᱨᱮᱱ ᱯᱟᱹᱴᱷᱩᱣᱟᱹ ᱜᱤᱫᱽᱨᱟᱹ ᱠᱚᱣᱟᱜ ᱵᱤᱰᱟᱹᱣ ᱮᱛᱚᱦᱚᱵ ᱟᱠᱟᱱᱟ᱾ ᱚᱱᱟ ᱵᱤᱰᱟᱹᱣ ᱨᱮᱫᱚ ᱟᱹᱰᱤ ᱜᱟᱱ ᱯᱟᱹᱴᱷᱩᱣᱟᱹ ᱜᱤᱫᱽᱨᱟᱹ ᱜᱮ ᱵᱤᱰᱟᱹᱣ ᱠᱚ ᱮᱢᱮᱫ ᱠᱟᱱᱟ, ᱡᱟᱦᱟᱸ ᱨᱮᱫᱚ ᱵᱟᱰᱟᱭᱚᱜ ᱠᱟᱱᱟ 4,22,193 ᱜᱚᱴᱟᱝ ᱯᱟᱹᱴᱷᱩᱣᱟᱹ ᱜᱤᱫᱽᱨᱟᱹ᱾ ᱩᱱᱠᱩ ᱯᱟᱹᱴᱷᱩᱣᱟᱹ ᱜᱤᱫᱽᱨᱟᱹ ᱫᱚ 912 ᱜᱚᱴᱟᱝ ᱥᱮᱱᱴᱟᱨ ᱨᱮ ᱵᱤᱰᱟᱹᱣ ᱠᱚ ᱮᱢᱮᱫ ᱠᱟᱱᱟ᱾ ᱵᱚᱛᱚᱨ ᱠᱚᱫᱚ ᱪᱮᱫ ᱦᱚᱸ ᱵᱟᱝ ᱠᱟᱱᱟ᱾ ᱦᱮᱡ ᱫᱚ ᱦᱮᱡ ᱞᱮᱱ ᱜᱮᱭᱟ MCQ, ᱚᱱᱟ 30 ᱢᱟᱨᱠ ᱨᱮᱱᱟᱜ, 45 ᱢᱟᱨᱠ ᱨᱮᱱᱟᱜ ᱠᱚ ᱢᱮᱱ ᱞᱮᱫᱟ, ᱟᱫᱚ 30 ᱢᱟᱨᱠ ᱨᱮᱱᱟᱜ ᱦᱮᱡ ᱞᱮᱱᱟ MCQ᱾ ᱛᱚ ᱡᱟᱦᱟᱱᱟᱜ ᱚᱱᱠᱟᱱᱟᱜ ᱵᱚᱛᱚᱨ ᱫᱚ ᱪᱮᱫ ᱜᱮ ᱵᱟᱝ ᱦᱩᱭ ᱞᱮᱱᱟ? ᱵᱚᱛᱚᱨ ᱫᱚ ᱪᱮᱫ ᱦᱚᱸ ᱵᱟᱝ᱾ ᱡᱮ ᱥᱚᱨᱠᱟᱨ ᱠᱚ ᱢᱮᱱᱮᱫ ᱠᱟᱱ ᱛᱟᱦᱮᱱᱟ ᱡᱮ ᱱᱤᱭᱩ ᱮᱰᱩᱠᱮᱥᱚᱱ ᱯᱚᱞᱤᱥᱤ ᱠᱚ ᱞᱟᱹᱜᱩᱭᱟ ᱢᱮᱱ ᱠᱟᱛᱮ, ᱢᱤᱫ ᱵᱟᱨ ᱜᱤᱫᱽᱨᱟᱹᱣᱟᱜ ᱫᱚ ᱵᱚᱛᱚᱨ ᱵᱷᱤᱡᱟᱹᱣᱮᱫ ᱠᱚ ᱛᱟᱦᱮᱱᱟ᱾ ᱛᱚ ᱪᱮᱫ ᱞᱮᱠᱟ ᱯᱮ ᱟᱹᱭᱠᱟᱹᱣ ᱠᱮᱫᱟ ᱟᱯᱮ? ᱵᱚᱛᱚᱨ ᱠᱚᱫᱚ ᱪᱮᱫ ᱞᱮᱠᱟ ᱦᱚᱸ ᱵᱟᱞᱮ ᱟᱹᱭᱠᱟᱹᱣ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱩᱱᱠᱩ ᱯᱟᱹᱴᱷᱩᱣᱟᱹ ᱜᱤᱫᱽᱨᱟᱹ ᱢᱩᱫᱽᱨᱮ ᱟᱹᱰᱤ ᱜᱟᱱ ᱯᱟᱹᱴᱷᱩᱣᱟᱹ ᱜᱤᱫᱽᱨᱟᱹ ᱜᱮ ᱥᱟᱱᱛᱟᱲ ᱯᱟᱹᱴᱷᱩᱣᱟᱹ ᱜᱤᱫᱽᱨᱟᱹ ᱢᱮᱱᱟᱜ ᱟᱠᱟᱫ ᱠᱚᱣᱟ᱾ ᱩᱱᱠᱩ ᱯᱟᱹᱴᱷᱩᱣᱟᱹ ᱜᱤᱫᱽᱨᱟᱹ ᱡᱟᱛᱮ ᱵᱤᱰᱟᱹᱣ ᱱᱟᱯᱟᱭ ᱛᱮᱠᱚ ᱮᱢ ᱫᱟᱲᱮᱭᱟᱜ ᱢᱟ, ᱱᱟᱯᱟᱭ ᱛᱮᱠᱚ ᱚᱞ ᱫᱟᱲᱮᱭᱟᱜ ᱢᱟ, ᱦᱟᱯᱮᱱ ᱫᱤᱱ ᱨᱮ ᱦᱚᱲ ᱞᱮᱠᱟ ᱦᱚᱲ ᱠᱚ ᱛᱮᱭᱟᱨᱚᱜ ᱢᱟ, ᱚᱱᱟᱛᱮ ᱟᱹᱫᱤᱵᱟᱹᱥᱤ ᱥᱚᱝᱜᱚᱴᱷᱚᱱ ᱯᱟᱦᱴᱟ ᱠᱷᱚᱱ ᱩᱱᱠᱩ ᱫᱚ ᱛᱷᱩᱢ ᱫᱟᱲᱮ ᱠᱚ ᱪᱟᱞ ᱟᱠᱚ ᱠᱟᱱᱟ᱾ ᱜᱚᱲᱚ ᱫᱟᱲᱮ ᱮᱢ ᱨᱮᱠᱚ ᱧᱮᱞ ᱞᱮᱱᱟ ᱚᱞ ᱥᱟᱱᱛᱟᱞ ᱥᱴᱩᱰᱮᱱᱴ ᱤᱭᱩᱱᱤᱭᱚᱱ, ᱡᱟᱦᱟᱸ ᱫᱚ ᱟᱥᱩ ᱢᱮᱱᱛᱮ ᱦᱚᱸ ᱟᱹᱰᱤ ᱜᱟᱱ ᱦᱚᱲ ᱵᱚᱱ ᱵᱟᱲᱟᱭᱟ᱾ ᱟᱹᱰᱤ ᱜᱟᱱ ᱥᱟᱱᱛᱟᱲ ᱯᱟᱹᱴᱷᱩᱣᱟᱹ ᱜᱤᱫᱽᱨᱟᱹ ᱜᱮ ᱱᱤᱭᱟᱹ ᱥᱮᱨᱢᱟ ᱵᱤᱰᱟᱹᱣ ᱠᱚ ᱮᱢᱮᱫ ᱠᱟᱱᱛᱮ ᱟᱥᱟᱢ ᱨᱮᱱ ᱟᱹᱰᱤ ᱜᱟᱱ ᱦᱚᱲ ᱟᱠᱚᱨᱮᱱ ᱜᱤᱫᱟᱹᱨ ᱯᱤᱫᱟᱹᱨ ᱱᱟᱯᱟᱭ ᱚᱞᱚᱜ ᱯᱟᱲᱦᱟᱣ ᱨᱮᱠᱚ ᱪᱷᱩᱴᱟᱹᱣ ᱟᱠᱟᱱᱟ᱾ ᱯᱨᱚᱛᱷᱚᱢ ᱴᱨᱟᱭᱤᱵᱽ ᱴᱤᱵᱷᱤ ᱨᱮᱱ ᱡᱚᱦᱟᱨ ᱮᱢᱟ ᱠᱚ ᱠᱟᱱᱟ, ᱮᱱᱛᱮ ᱛᱮᱦᱮᱧ ᱟᱞᱮᱭᱟᱜ ᱠᱟᱨᱡᱟᱞᱚᱭ ᱠᱚ ᱦᱮᱡ ᱠᱟᱱᱟ᱾ ᱟᱨ ᱛᱮᱦᱮᱧ ᱥᱟᱶᱛᱟ ᱥᱮᱫ ᱫᱚ ᱱᱚᱣᱟ ᱜᱮ ᱟᱞᱮ ᱢᱮᱥᱮᱡᱽ ᱮᱢᱟ ᱠᱚᱞᱮ ᱜᱚᱴᱟᱭᱮᱫ ᱠᱟᱱᱟ, ᱮᱱᱛᱮᱫ ᱚᱠᱟ ᱛᱮᱦᱮᱧ ᱢᱮᱴᱨᱤᱠ ᱯᱚᱨᱤᱠᱠᱷᱟ ᱮᱦᱚᱵ ᱮᱱ ᱛᱮᱦᱮᱧ, ᱟᱨ ᱢᱮᱴᱨᱤᱠ ᱯᱚᱨᱤᱠᱠᱷᱟ ᱮᱢᱚᱜ ᱥᱚᱸᱜᱮ ᱥᱚᱸᱜᱮ ᱛᱮ ᱡᱮᱢᱚᱱ ᱩᱱᱠᱩᱣᱟᱜ ᱨᱮᱡᱟᱞᱴ ᱠᱚ ᱥᱮ ᱟᱠᱚᱣᱟᱜ ᱚᱞᱚᱜ ᱯᱟᱲᱦᱟᱜ ᱠᱚ ᱡᱮᱢᱚᱱ ᱢᱚᱡᱽ ᱛᱮᱠᱚ ᱠᱚᱨᱟᱣ ᱤᱫᱤ ᱠᱚ, ᱟᱨ ᱚᱱᱠᱟ ᱛᱮ ᱡᱮᱢᱚᱱ ᱢᱚᱡᱽ ᱨᱮᱡᱟᱞᱴ ᱠᱚ ᱧᱟᱢ ᱞᱮᱠᱷᱟᱱ ᱡᱟᱹᱨᱩᱲ ᱜᱮ ᱥᱚᱢᱟᱡᱽ ᱨᱮ ᱜᱷᱟᱨᱚᱸᱡᱽ ᱞᱟᱹᱜᱤᱫ ᱢᱚᱡᱽ ᱡᱷᱟᱞᱠᱟᱜ ᱠᱟᱱ ᱜᱤᱫᱽᱨᱟᱹ ᱠᱚ ᱦᱩᱭᱩᱜᱼᱟ᱾ ᱟᱨ ᱥᱟᱶ ᱥᱚᱸᱜᱮ ᱛᱮ ᱱᱤᱭᱟᱹ ᱜᱮ ᱱᱤᱭᱟᱹ ᱢᱮᱥᱮᱡᱽ ᱞᱮ ᱮᱢᱚᱜ ᱞᱮ ᱢᱮᱱᱮᱫ ᱠᱟᱱᱟ, ᱟᱵᱚ ᱥᱚᱢᱟᱡᱽ ᱨᱮ ᱥᱮ ᱟᱵᱚ ᱥᱳᱥᱟᱭᱴᱤ ᱨᱮ ᱚᱞᱚᱜ ᱯᱟᱲᱦᱟᱜ ᱜᱤᱫᱽᱨᱟᱹ ᱠᱚ ᱠᱚᱲᱟ ᱠᱩᱲᱤ ᱠᱚ ᱵᱟᱹᱱᱩᱜ ᱠᱚᱛᱮ ᱥᱚᱢᱟᱡᱽ ᱨᱮ ᱟᱭᱢᱟ ᱞᱮᱠᱟᱱᱟᱜ ᱵᱮ ᱜᱟᱱᱚᱜᱼᱟᱜ ᱠᱟᱹᱢᱤ ᱠᱚ ᱠᱟᱹᱢᱤ ᱠᱟᱱᱟ᱾ ᱢᱮᱱ ᱛᱚᱨᱟ ᱜᱟᱱ ᱠᱚᱜᱼᱟ ᱡᱮ ᱰᱟᱭᱱᱤ ᱦᱚᱛᱛᱟ ᱟᱵᱚ ᱥᱚᱢᱟᱡᱽ ᱨᱮ ᱦᱩᱭᱩᱜᱚᱜ ᱠᱟᱱᱟ, ᱪᱟᱭᱤᱞᱰ ᱢᱮᱨᱮᱡᱽ ᱥᱮ ᱠᱟᱹᱴᱤᱡ ᱩᱢᱮᱨ ᱨᱮ ᱵᱟᱯᱞᱟ ᱟᱵᱚ ᱥᱚᱢᱟᱡᱽ ᱨᱮ ᱦᱩᱭᱩᱜᱚᱜ ᱠᱟᱱᱟ, ᱥᱮ ᱪᱟᱭᱤᱞᱰ ᱞᱮᱵᱟᱨ ᱥᱮ ᱠᱟᱹᱴᱤᱡ ᱚᱠᱛᱮ ᱨᱮ ᱜᱤᱫᱽᱨᱟᱹ ᱠᱚ ᱵᱟᱦᱨᱮ ᱡᱟᱭᱜᱟ ᱠᱚ ᱤᱫᱤᱭᱮᱫ ᱠᱚ ᱠᱟᱹᱢᱤ ᱧᱩᱛᱩᱢ ᱛᱮ, ᱥᱮ ᱩᱱᱠᱩ ᱠᱚ ᱤᱫᱤᱭᱮᱫ ᱠᱚ, ᱚᱱᱟ ᱞᱮᱠᱟᱛᱮ ᱟᱭᱢᱟ ᱥᱚᱢᱟᱡᱽ ᱨᱮ ᱵᱟᱹᱲᱤᱡᱟᱜ ᱠᱚ ᱦᱮᱡ ᱯᱟᱲᱟᱜ ᱠᱟᱱᱟ᱾ ᱟᱫᱚ ᱚᱱᱟᱛᱮ ᱱᱮᱦᱚᱨ ᱫᱚ ᱱᱤᱭᱟᱹ ᱜᱮ, ᱡᱮᱢᱚᱱ ᱩᱱᱠᱩ ᱚᱞᱚᱜ ᱯᱟᱲᱦᱟᱜ ᱥᱮᱫ ᱠᱚ ᱢᱚᱡᱽ ᱛᱮᱠᱚ ᱞᱟᱦᱟ ᱵᱮᱨᱮᱫ ᱛᱟᱵᱚᱱ ᱟᱨ ᱛᱟᱭᱚᱢ ᱫᱟᱨᱟᱢ ᱫᱤᱱ ᱨᱮ ᱞᱟᱹᱜᱤᱫ ᱡᱮᱢᱚᱱ ᱥᱚᱢᱟᱡᱽ ᱨᱮ ᱞᱟᱹᱜᱤᱫ ᱵᱟᱹᱲᱤᱡ ᱠᱟᱹᱢᱤ ᱠᱚ ᱵᱟᱝ ᱠᱟᱛᱮ ᱢᱚᱡᱽ ᱠᱟᱹᱢᱤ ᱵᱚᱱ ᱧᱮᱞ ᱛᱤᱭᱟᱹᱜ᱾ ᱟᱨ ᱱᱤᱭᱟᱹ ᱠᱚᱜᱮ ᱟᱞᱮ ᱢᱤᱫ ᱵᱟᱨ ᱢᱮᱥᱮᱡᱽ ᱞᱮ ᱮᱢᱟ ᱠᱚ ᱠᱟᱱᱟ᱾ ᱟᱨ ᱡᱮᱢᱚᱱ ᱮᱠᱫᱚᱢ ᱢᱚᱡᱽ ᱛᱮ ᱢᱚᱡᱽ ᱥᱟᱱᱛᱟᱲ ᱯᱟᱹᱴᱷᱩᱣᱟᱹ ᱠᱩᱲᱤ ᱠᱚᱲᱟ ᱢᱚᱡᱽ ᱨᱮᱡᱟᱞᱴ ᱦᱮᱡ ᱞᱮᱱᱠᱷᱟᱱ ᱡᱳᱨ ᱜᱮ ᱩᱱᱠᱩᱣᱟᱜ ᱜᱷᱟᱨᱚᱸᱡᱽ ᱞᱮ ᱦᱤᱨᱤᱭᱟ, ᱢᱟᱱ ᱫᱟᱲᱮ ᱞᱮ ᱪᱟᱞ ᱠᱚᱣᱟ᱾ ᱟᱨ ᱡᱳᱨ ᱜᱮ ᱦᱩᱫᱤᱥ ᱞᱮ ᱮᱢ ᱠᱟᱛᱮ ᱩᱱᱠᱩ ᱚᱠᱟ ᱠᱚᱨᱮ ᱚᱠᱟᱴᱟᱜ ᱰᱤᱯᱟᱨᱴᱢᱮᱱᱴ ᱥᱮ ᱚᱠᱟᱴᱟᱜ ᱥᱴᱨᱤᱢ ᱯᱟᱲᱦᱟᱜ ᱠᱚ ᱢᱮᱱᱮᱫ ᱠᱟᱱ ᱡᱳᱨ ᱜᱮ ᱛᱷᱚᱲᱟ ᱜᱟᱱ ᱥᱟᱡᱮᱥᱚᱱ ᱞᱮ ᱮᱢᱟ ᱠᱚᱣᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱟᱥᱟᱢ ᱨᱮᱫᱚ ᱟᱹᱰᱤ ᱟᱭᱢᱟ ᱫᱤᱱ ᱠᱷᱚᱱ ᱚᱞᱚᱜ ᱯᱟᱲᱦᱟᱣ ᱨᱮ ᱯᱟᱹᱴᱷᱩᱣᱟᱹ ᱜᱤᱫᱽᱨᱟᱹ ᱟᱹᱰᱤ ᱠᱚᱢ ᱠᱚ ᱛᱟᱦᱮᱸ ᱠᱟᱱᱟ᱾ ᱩᱱᱟᱹᱜ ᱜᱟᱱ ᱯᱟᱹᱴᱷᱩᱣᱟᱹ ᱜᱤᱫᱽᱨᱟᱹ ᱚᱞᱚᱜ ᱯᱟᱲᱦᱟᱣ ᱨᱮ ᱥᱮᱞᱮᱫ ᱵᱟᱝ ᱠᱚ ᱛᱟᱦᱮᱸ ᱠᱟᱱᱟ᱾ ᱟᱥᱟᱢ ᱨᱮ ᱡᱟᱦᱟᱸ ᱥᱟᱱᱛᱟᱲ ᱦᱚᱲ ᱠᱚ ᱢᱮᱱᱟᱜ ᱟᱠᱟᱫ ᱠᱚᱣᱟ, ᱮᱴᱟᱜ ᱮᱴᱟᱜ ᱦᱚᱱᱚᱛ ᱯᱚᱱᱚᱛ ᱠᱷᱚᱱ ᱟᱥᱟᱢ ᱨᱮᱱ ᱥᱟᱱᱛᱟᱲ ᱦᱚᱲ ᱫᱚ ᱱᱟᱥᱮᱭᱟᱜ ᱠᱚ ᱨᱮᱸᱜᱮᱡ ᱧᱚᱜ ᱜᱮᱭᱟ᱾ ᱚᱱᱟ ᱠᱷᱟᱹᱛᱤᱨ ᱛᱮ ᱚᱞ ᱯᱟᱲᱦᱟᱣ ᱨᱮ ᱦᱩᱱᱟᱹᱝ ᱩᱱᱠᱩᱣᱟᱜ ᱢᱚᱱ ᱦᱚᱸ ᱵᱟᱝ ᱛᱟᱦᱮᱸ ᱠᱟᱱᱟ᱾ ᱢᱮᱱᱠᱷᱟᱱ ᱫᱤᱱ ᱫᱤᱱ ᱛᱮᱠᱚ ᱧᱮᱞᱚᱜ ᱠᱟᱱᱟ, ᱵᱷᱮᱜᱟᱨ ᱵᱷᱮᱜᱟᱨ ᱦᱚᱱᱚᱛ ᱯᱚᱱᱚᱛ ᱨᱮᱱ ᱥᱟᱱᱛᱟᱲ ᱯᱟᱹᱴᱷᱩᱣᱟᱹ ᱜᱤᱫᱽᱨᱟᱹ ᱠᱚᱫᱚ ᱚᱞ ᱯᱟᱲᱦᱟᱣ ᱛᱟᱞᱟ ᱛᱮᱠᱚ ᱞᱟᱦᱟᱜ ᱠᱟᱱᱟ ᱟᱨ ᱦᱟᱯᱮᱱ ᱫᱤᱱ ᱨᱮ ᱦᱚᱲ ᱞᱮᱠᱟ ᱦᱚᱲ ᱠᱚ ᱛᱮᱭᱟᱨᱚᱜ ᱠᱟᱱᱟ᱾ ᱚᱱᱟᱛᱮ ᱟᱥᱟᱢ ᱨᱮᱱ ᱥᱟᱱᱛᱟᱲ ᱦᱚᱸᱠᱚ ᱠᱩᱨᱩᱢᱩᱴᱩ ᱟᱠᱟᱫᱟ, ᱡᱟᱛᱮ ᱟᱠᱚ ᱦᱚᱸ ᱦᱚᱲ ᱞᱮᱠᱟ ᱦᱚᱲ ᱠᱚ ᱛᱮᱭᱟᱨ ᱫᱟᱲᱮᱭᱟᱜ ᱢᱟ᱾ ᱚᱱᱟᱛᱮ ᱚᱞᱚᱜ ᱯᱟᱲᱦᱟᱣ ᱨᱮ ᱱᱤᱛ ᱟᱹᱰᱤ ᱛᱮᱫ ᱜᱮᱠᱚ ᱠᱩᱨᱩᱢᱩᱴᱩ ᱟᱠᱟᱫᱟ᱾ ᱠᱳᱠᱲᱟᱡᱷᱟᱲ ᱠᱷᱚᱱ ᱥᱤᱵᱞᱟᱞ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ Santali Special, sponsored by Nature Pure, rice bran oil and mustard oil, 100% natural and 100% healthy. Co-sponsored by Kalyani Fish Feed, faster growth and maximum farming profits.